ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ, ᱟᱨ ᱡᱚᱛᱚ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱱᱟᱦᱟᱜ ᱦᱚᱞᱟ ᱵᱚᱱ ᱢᱮᱱ ᱟᱠᱟᱫ ᱞᱮᱠᱟ ᱣᱟᱥᱤᱝ ᱢᱮᱥᱤᱱ ᱨᱮ ᱞᱩᱜᱽᱲᱤ ᱵᱚᱱ ᱥᱟᱯᱷᱟ ᱧᱚᱜᱟ᱾ ᱱᱚᱜᱼᱚᱭ ᱨᱮᱰᱤ ᱟᱠᱟᱫ ᱞᱮ, ᱱᱚᱜᱼᱚᱭ ᱛᱚᱨᱟ ᱞᱩᱜᱽᱲᱤ᱾ ᱫᱟᱜ ᱠᱚᱞᱮ ᱫᱩᱞ ᱴᱷᱤᱠ ᱟᱠᱟᱫᱼᱟ᱾ ᱟᱨ ᱱᱚᱜᱼᱚᱭ ᱱᱚᱰᱮ ᱱᱟᱦᱟᱜ ᱫᱟᱜ ᱞᱮ ᱫᱩᱞ ᱴᱷᱤᱠ ᱟᱠᱟᱫᱼᱟ᱾ ᱫᱟᱜ ᱨᱮᱱᱟᱝ ᱚᱱᱠᱟ ᱢᱟ ᱱᱟᱦᱟᱜ ᱡᱟᱭᱜᱟ ᱠᱚᱫᱚ ᱱᱟᱦᱟᱜ ᱟᱹᱣᱨᱤ ᱵᱚᱱ ᱵᱮᱱᱟᱣᱟ, ᱟᱫᱚ ᱵᱤᱰᱟᱹᱣ ᱜᱮᱵᱚᱱ ᱵᱤᱰᱟᱹᱣᱮᱫᱼᱟ ᱢᱟᱲᱟᱝ᱾ ᱪᱮᱫ ᱪᱚ ᱠᱷᱟᱨᱟᱯ ᱮᱢᱟᱱ ᱜᱮ, ᱵᱟᱭ ᱪᱟᱹᱞᱩᱜ ᱦᱳᱭ, ᱠᱟᱱᱟ᱾ ᱯᱟᱪᱮᱫ ᱪᱚ ᱠᱷᱟᱨᱟᱯ ᱮᱢᱟᱱ ᱜᱮ, ᱚᱱᱟ ᱦᱚᱸ ᱵᱟᱭ ᱢᱮᱱᱚᱜᱚᱜ ᱠᱟᱱᱟ ᱯᱟᱪᱮᱫ᱾ ᱟᱨ ᱱᱚᱜᱼᱚ ᱱᱚᱛᱮ ᱨᱮ ᱟᱭᱳᱭ ᱫᱩᱲᱩᱵ ᱟᱠᱟᱱᱟ᱾ ᱟᱨ ᱱᱚᱜᱼᱚᱭ ᱱᱚᱛᱮ ᱨᱮ ᱱᱩᱠᱤᱱ ᱢᱮᱱᱟᱜ ᱠᱤᱱᱟ, ᱵᱟᱹᱵᱩ ᱛᱟᱹᱠᱤᱱ ᱵᱟᱹᱦᱩ ᱠᱚ, ᱟᱨ ᱱᱩᱠᱩ ᱦᱩᱰᱤᱧ ᱦᱩᱰᱤᱧ ᱪᱷᱟᱹᱱᱤᱭᱟᱹ ᱢᱟᱹᱱᱤᱭᱟᱹ ᱠᱚ ᱢᱮᱱᱟᱜ ᱠᱚᱣᱟ᱾ ᱱᱩᱠᱩ ᱩᱢᱩᱜ ᱞᱟᱹᱜᱤᱫ ᱠᱚ ᱦᱮᱸᱪᱮ᱾ ᱚᱠᱚᱭᱟᱜ ᱛᱤ ᱛᱮ ᱱᱟᱦᱟᱜ ᱵᱚ ᱳᱯᱮᱱᱤᱝ ᱮᱜᱼᱟ? ᱤᱧᱟᱹᱜ ᱛᱤ ᱛᱮ, ᱤᱧᱟᱹᱜ ᱞᱩᱜᱽᱲᱤ ᱠᱟᱱ ᱫᱚ᱾ ᱦᱮᱸ? ᱤᱧᱟᱹᱜ ᱞᱩᱜᱽᱲᱤ ᱫᱚ ᱤᱧ ᱢᱟᱲᱟᱝ ᱳᱯᱮᱱᱤᱝ ᱮᱜᱼᱟ᱾ ᱟᱪᱪᱷᱟ, ᱟᱢ ᱢᱟᱲᱟᱝ ᱳᱯᱮᱱᱤᱝ ᱮᱜᱼᱟ᱾ ᱟᱞᱚ ᱤᱭᱟᱹ ᱠᱚ ᱛᱟᱦᱮᱱ ᱢᱟ, ᱟᱞᱚ ᱥᱚᱨᱚᱯ ᱢᱟ᱾ ᱟᱹᱰᱤ ᱫᱤᱱ ᱜᱮ ᱪᱟᱞᱛᱤᱜ ᱢᱟ᱾ ᱫᱟᱜ ᱠᱚᱫᱚ ᱮᱢ ᱴᱷᱤᱠ ᱠᱟᱱᱟ, ᱥᱚᱨᱚᱯ ᱠᱚᱦᱚᱸ ᱮᱢ ᱴᱷᱤᱠ ᱠᱟᱱᱟ᱾ ᱟᱨ ᱱᱤᱛᱚᱜ ᱞᱩᱜᱽᱲᱤ ᱠᱷᱟᱸᱡᱚ, ᱛᱩᱞ ᱢᱮᱥᱮ᱾ ᱞᱩᱜᱽᱲᱤ ᱠᱚᱫᱚ ᱵᱚᱱ ᱠᱷᱟᱸᱡᱚ ᱠᱮᱜᱼᱟ, ᱟᱨ ᱱᱤᱛᱚᱜ ᱵᱟᱹᱠᱤᱭᱮᱱᱟ ᱢᱮᱥᱤᱱ ᱪᱟᱹᱞᱩ᱾ ᱱᱚᱣᱟ ᱠᱚᱫᱚ ᱦᱩᱭᱱᱟ᱾ ᱱᱚᱨᱢᱟᱞ ᱨᱮ ᱞᱟᱜᱟᱣ ᱢᱮ, ᱤᱭᱟᱹ ᱥᱮ ᱰᱷᱮᱨ ᱜᱮ᱾ ᱱᱚᱰᱮ ᱫᱚ ᱴᱟᱭᱢᱤᱝ ᱵᱚ ᱮᱢ ᱠᱟᱜᱼᱟ, 15 ᱠᱟᱜᱼᱟ ᱵᱚᱱ᱾ 15 ᱢᱤᱱᱤᱴ ᱨᱮᱱᱟᱜ ᱵᱚᱱ ᱮᱢ ᱠᱟᱫᱟ, ᱟᱡ ᱛᱮᱜᱮ ᱱᱟᱦᱟᱜ ᱟᱞᱟᱨᱟᱢ ᱥᱟᱰᱮᱭᱟ ᱱᱚᱰᱮ᱾ ᱟᱨ ᱱᱚᱜᱼᱚᱭ ᱛᱚᱨᱟ ᱯᱩᱨᱟᱹ ᱥᱚᱵᱚᱫ ᱪᱟᱹᱞᱩ ᱟᱠᱟᱱᱟ᱾ ᱪᱚᱞᱚ ᱢᱟ, ᱟᱢᱮᱢ ᱜᱟᱱᱟ ᱪᱮ ᱵᱟᱝ ᱪᱟᱹᱞᱩ? ᱜᱟᱱᱟᱢ ᱛᱚ? ᱚᱠᱟᱨᱮᱢ ᱢᱮᱛᱟᱭᱟ ᱢᱟᱥᱮ ᱞᱟᱹᱭ ᱧᱚᱜ ᱢᱮ᱾ ᱚᱱᱟ ᱦᱚᱸ ᱵᱟᱰᱟᱭ ᱜᱮᱭᱟᱢ? ᱟᱨ ᱛᱟᱨᱯᱚᱨᱮ ᱪᱮᱫ ᱠᱚ ᱢᱮᱛᱟᱭᱟ? ᱚ, ᱚᱱᱟ ᱠᱚ᱾ ᱟᱢ ᱫᱚ ᱛᱤᱨᱮᱢ ᱥᱟᱯᱷᱟᱭᱟ? ᱤᱧ ᱥᱟᱯᱷᱟᱭᱟ ᱱᱟᱜ ᱛᱟᱭᱚᱢ᱾ ᱫᱷᱤᱱᱟᱹᱝ, ᱫᱷᱤᱱᱟᱹᱝ ᱫᱷᱟᱨᱟ᱾ ᱢᱤᱫ ᱱᱚᱰᱮ ᱛᱮ ᱦᱩᱭᱩᱜ ᱫᱚ᱾ ᱮᱠᱞᱟ ᱨᱤᱧ ᱥᱟᱯᱷᱟᱭᱟ᱾ ᱱᱚᱰᱮ 15 ᱢᱤᱱᱤᱴ ᱦᱩᱭᱱᱟ, ᱱᱚᱰᱮ ᱱᱟᱥᱮᱱᱟᱜ ᱮᱢ ᱨᱚᱰᱚᱡ ᱵᱟᱲᱟ ᱠᱮᱫ ᱠᱷᱟᱱ ᱜᱮ ᱟᱨ ᱛᱟᱥᱮ ᱠᱟᱫᱟᱜ ᱠᱷᱟᱱ ᱜᱮᱢ ᱨᱚᱦᱚᱲᱚᱜᱼᱟ᱾ ᱫᱟᱜ ᱛᱟᱵᱚᱱ ᱠᱚᱢ ᱟᱠᱟᱱᱟ, ᱟᱫᱚ ᱚᱱᱟ ᱜᱮ ᱱᱟᱜ ᱫᱟᱜ ᱫᱩᱞ ᱧᱚᱜᱚᱜ ᱠᱟᱱᱟ ᱟᱨ ᱠᱟᱹᱡ, ᱟᱨ ᱠᱟᱹᱡ᱾ ᱫᱟᱜ ᱫᱩᱞᱟᱜ ᱢᱮ᱾ ᱱᱚᱣᱟ ᱩᱱᱩᱢᱚᱜ ᱢᱟ᱾ ᱦᱮᱸ, ᱫᱟᱜ ᱱᱟᱦᱟᱜ ᱵᱚᱱ ᱫᱩᱞ ᱴᱷᱤᱠ ᱠᱮᱜᱼᱟ, ᱢᱟᱲᱟᱝ ᱠᱚᱢ ᱧᱚᱜ ᱞᱮᱱᱟ, ᱰᱷᱮᱨ ᱜᱮᱭᱟ ᱛᱚ ᱞᱩᱜᱽᱲᱤ, ᱚᱱᱟ ᱠᱷᱟᱹᱛᱤᱨ ᱛᱮ ᱱᱟᱦᱟᱜ ᱰᱷᱮᱨ ᱫᱟᱜ ᱫᱚᱨᱠᱟᱨ᱾ ᱚᱱᱮ ᱛᱟᱨᱟ᱾ ᱡᱟᱦᱟᱸ ᱛᱤᱱᱟᱹᱜ ᱞᱩᱜᱽᱲᱤ ᱵᱚ ᱞᱚᱦᱚᱫᱟ, ᱚᱱᱟ ᱦᱤᱥᱟᱹᱵ ᱨᱮ ᱫᱟᱜ ᱮᱢ ᱦᱩᱭᱩᱜᱼᱟ᱾ ᱟᱨ ᱢᱟᱲᱟᱝ ᱨᱮ ᱞᱚᱦᱚᱫ ᱞᱮᱠᱷᱟᱱ ᱠᱤᱪᱷᱤ ᱞᱚᱜᱚᱱ ᱫᱷᱟᱨᱟ ᱥᱟᱯᱷᱟᱜᱼᱟ, ᱟᱨ ᱱᱤᱛᱚᱜ ᱜᱮᱢ ᱞᱚᱦᱚᱫ ᱜᱚᱫᱟ, ᱱᱤᱛᱚᱜ ᱜᱮᱢ ᱠᱷᱟᱸᱡᱚ ᱜᱚᱫᱟ, ᱚᱱᱠᱟ ᱫᱚ ᱠᱟᱹᱡ ᱴᱟᱭᱤᱢ ᱞᱟᱜᱟᱣ ᱧᱚᱜᱚᱜᱼᱟ᱾ ᱚᱱᱟ ᱠᱷᱟᱹᱛᱤᱨ ᱛᱮ ᱱᱟᱦᱟᱜ ᱢᱟᱲᱟᱝ ᱨᱮᱜᱮ ᱞᱮ ᱞᱚᱦᱚᱫ ᱧᱚᱜ ᱞᱟᱜᱼᱟ, ᱮᱱᱠᱷᱟᱱ ᱫᱚ ᱞᱚᱜᱚᱱ ᱫᱷᱟᱨᱟ ᱪᱷᱟᱰᱟᱣ ᱦᱚᱸ ᱪᱷᱟᱰᱟᱜᱼᱟ ᱟᱨ ᱫᱚ ᱵᱟᱭ ᱪᱷᱟᱰᱟᱜᱼᱟ ᱩᱱᱟᱹᱜ ᱞᱚᱜᱚᱱ᱾ ᱱᱚᱜᱼᱚ ᱱᱚᱝᱠᱟ ᱟᱹᱪᱩᱨᱚᱜᱼᱟ᱾ ᱟᱨ ᱠᱟᱹᱡ ᱠᱟᱹᱡ ᱛᱮ 15 ᱢᱤᱱᱤᱴ ᱴᱟᱭᱢᱤᱝ ᱵᱚ ᱮᱢᱟᱫᱮ ᱛᱟᱦᱮᱸᱫ, 15 ᱢᱤᱱᱤᱴ ᱠᱷᱚᱱ ᱱᱤᱛᱚᱜ 10-5 ᱢᱤᱱᱤᱴ ᱫᱚ ᱱᱟᱦᱟᱜ ᱪᱟᱞᱟᱣ ᱮᱱᱟ᱾ ᱟᱨ ᱟᱹᱪᱩᱨᱚᱜ ᱠᱟᱱᱟ ᱱᱟᱦᱟᱜ, ᱱᱚᱰᱮ ᱟᱹᱪᱩᱨᱚᱜᱼᱟ, ᱟᱡ ᱛᱮᱜᱮ ᱚᱯᱚᱜᱼᱟ᱾ ᱤᱱᱟᱹ ᱯᱚᱨᱮ ᱱᱟᱦᱟᱜ ᱫᱟᱜ ᱰᱨᱮᱱ ᱦᱩᱭᱩᱜᱼᱟ, ᱫᱟᱜ ᱰᱨᱮᱱ ᱦᱩᱭᱩᱜᱼᱟ ᱤᱱᱟᱹ ᱯᱚᱨᱮ᱾ ᱟᱨ ᱤᱱᱟᱹ ᱯᱚᱨᱮ ᱫᱚ ᱦᱟᱸᱰᱮ ᱵᱚᱱ ᱮᱢᱟ᱾ ᱛᱚ ᱱᱚᱜᱼᱚᱭ ᱱᱟᱦᱟᱜ ᱥᱟᱰᱮᱭᱮᱱᱟ, ᱠᱚᱢᱯᱞᱤᱴ ᱮᱱᱟ ᱢᱮᱱᱛᱮ, ᱦᱩᱭᱱᱟ ᱢᱮᱱᱛᱮ ᱟᱞᱟᱨᱟᱢ ᱮ ᱮᱢ ᱠᱮᱜᱼᱟ ᱱᱚᱜᱼᱚᱭ᱾ ᱟᱨ ᱱᱩᱠᱤᱱ ᱫᱚ ᱯᱮᱲᱟ ᱠᱤᱱ ᱦᱮᱡ ᱟᱠᱟᱱᱟ ᱛᱟᱵᱚᱱ᱾ ᱪᱮᱫ ᱛᱮᱵᱮᱱ ᱦᱮᱡ ᱮᱱᱟ? ᱴᱨᱮᱱ ᱛᱮ, ᱴᱨᱮᱱ᱾ ᱴᱨᱮᱱ ᱛᱮ? ᱴᱷᱤᱠ ᱜᱮᱭᱟ ᱛᱚᱵᱮ, ᱫᱟᱠᱟ ᱠᱚ ᱡᱚᱢ ᱞᱮᱵᱤᱱ᱾ ᱫᱮᱞᱟ᱾ ᱪᱚᱞᱚ, ᱪᱚᱞᱚ, ᱦᱤᱡᱩᱜ ᱠᱟᱱᱟ᱾ ᱟᱨ ᱫᱟᱠᱟ ᱡᱚᱢ ᱫᱚᱵᱚ ᱫᱩᱲᱩᱵ ᱟᱠᱟᱱᱟ ᱱᱚᱜᱼᱚᱭ ᱱᱤᱱᱟᱹᱜ ᱦᱚᱲ᱾ हाँ, भिंडी भी लाएंगे। ᱱᱚᱜᱼᱚ ᱱᱚᱝᱠᱟᱛᱮ, ᱱᱚᱝᱠᱟᱛᱮ ᱢᱮᱱᱟᱜ ᱵᱚᱱᱟ᱾ ᱱᱤᱱᱟᱹᱜ ᱥᱟᱸᱜᱮ ᱦᱟᱸᱜ ᱵᱚ ᱡᱚᱢᱮᱜᱼᱟ᱾ ᱟᱨ ᱡᱚᱢ ᱦᱩᱭ ᱞᱮᱜᱮ ᱵᱚᱱ, ᱟᱨ ᱠᱩᱞᱤ ᱧᱚᱜ ᱠᱚᱣᱟ ᱵᱚᱱ ᱪᱮᱫ ᱠᱚ ᱩᱛᱩ ᱠᱚ ᱟᱹᱜᱩ ᱟᱠᱟᱫᱼᱟ᱾ ᱠᱟᱹᱨᱩᱭᱞᱟ, ᱵᱷᱩᱸᱰᱤ, ᱟᱲᱟᱜ, ᱟᱹᱞᱩ, ᱟᱨ ᱱᱚᱜᱼᱚᱭ ᱛᱟᱨᱟ ᱱᱩᱭᱟᱜ ᱫᱚ ᱱᱚᱣᱟ, ᱚᱱᱮ ᱛᱟᱨᱟ᱾ ᱦᱟᱹᱴᱤᱧᱮᱜᱼᱟ ᱞᱮ ᱩᱛᱩ᱾ ᱟᱨ ᱩᱛᱩ ᱞᱮ ᱦᱟᱹᱴᱤᱧᱮᱜᱼᱟ᱾ अरे, इतना ज़्यादा लगा, इदी में। ᱛᱚ ᱥᱟᱯᱷᱟ ᱫᱚ ᱱᱟᱜ ᱠᱚᱢᱯᱞᱤᱴ ᱠᱟᱜᱼᱟ ᱵᱚᱱ, ᱚᱱᱟ ᱫᱚ ᱢᱤᱫ ᱫᱷᱟᱣ ᱫᱚ ᱱᱟᱜ ᱵᱚᱱ ᱠᱚᱢᱯᱞᱤᱴ ᱠᱮᱜᱼᱟ᱾ ᱛᱚ ᱱᱤᱛᱚᱜ ᱫᱚ ᱫᱟᱜ ᱵᱚ ᱰᱨᱮᱱᱟ᱾ ᱛᱚ ᱱᱚᱜᱼᱚᱭ ᱛᱚᱨᱟ ᱱᱚᱣᱟᱛᱮ ᱰᱨᱮᱱ ᱦᱩᱭᱩᱜᱼᱟ᱾ ᱚᱱᱟ ᱵᱚᱱ ᱰᱨᱮᱱ ᱠᱮᱜᱼᱟ ᱱᱟᱦᱟᱜ᱾ ᱛᱚ ᱢᱤᱫ ᱫᱷᱟᱣ ᱫᱚ ᱱᱟᱦᱟᱜ ᱫᱟᱜ ᱵᱚ ᱰᱨᱮᱱ ᱠᱮᱜᱼᱟ ᱟᱨ ᱫᱚᱦᱲᱟ ᱫᱩᱞ ᱧᱚᱜ ᱦᱩᱭᱩᱜ ᱠᱟᱱᱟ᱾ ᱟᱨ ᱱᱚᱜᱼᱚᱭ ᱛᱚᱨᱟ ᱱᱤᱛᱚᱜ ᱫᱚ ᱠᱚᱢᱯᱞᱤᱴ ᱠᱮᱜᱼᱟ ᱵᱚᱱ, ᱱᱚᱰᱮ ᱠᱷᱚᱱ ᱫᱚ ᱱᱟᱰᱮ ᱵᱚᱱ ᱩᱪᱟᱹᱲ ᱠᱮᱜᱼᱟ᱾ ᱟᱨ ᱢᱟ ᱪᱟᱹᱞᱩᱭ ᱢᱮ ᱚᱱᱟ᱾ ᱪᱚᱞᱚ᱾ ᱛᱤᱱᱟᱹᱜ ᱨᱮ ᱮᱢ ᱠᱟᱫᱟ? 3᱾ ᱥᱯᱤᱱ ᱴᱟᱭᱢᱟᱨ᱾ ᱱᱚᱜᱼᱚᱭ ᱛᱚᱨᱟ ᱵᱟᱹᱭ ᱵᱟᱹᱭ ᱛᱮ ᱨᱩᱣᱟᱹᱲ ᱠᱟᱱᱟ ᱴᱟᱭᱢᱟᱨ ᱱᱟᱦᱟᱜ ᱛᱟᱭ᱾ ᱥᱯᱤᱱ ᱴᱟᱭᱢᱟᱨ᱾ ᱱᱚᱣᱟ ᱱᱚᱰᱮ ᱥᱮᱴᱮᱨᱮᱱ ᱠᱷᱟᱱ ᱨᱚᱦᱚᱲᱚᱜᱼᱟ᱾ ᱟᱨ ᱦᱩᱭᱱᱟ, ᱱᱚᱣᱟ ᱫᱚ ᱠᱚᱢᱯᱞᱤᱴ ᱮᱱᱟ᱾ ᱨᱚᱦᱚᱲ ᱮᱱᱟ᱾ ᱱᱚᱜᱼᱚᱭ ᱛᱚᱨᱟ ᱠᱚᱢᱯᱞᱤᱴ ᱮᱱᱟ᱾ ᱨᱚᱦᱚᱲ ᱤᱫᱤᱭᱮᱱᱟ᱾ ᱢᱟ, ᱡᱚᱦᱟᱨ ᱵᱤᱱ᱾ ᱟᱨ ᱢᱮᱥᱤᱱ ᱛᱮᱢᱟ ᱵᱚᱱ ᱥᱟᱯᱷᱟ ᱠᱮᱜᱼᱟ, ᱟᱨ ᱱᱚᱜᱼᱚ ᱱᱚᱝᱠᱟ ᱥᱟᱯᱷᱟ ᱠᱟᱱᱟ᱾ ᱱᱚᱜᱼᱚᱭ ᱛᱚᱨᱟ ᱱᱚᱣᱟ ᱠᱚ ᱛᱟᱥᱮ ᱠᱟᱫᱟ᱾ ᱟᱨ ᱱᱤᱛᱚᱜ ᱫᱚ ᱞᱟᱹᱰᱩ ᱵᱚ ᱡᱚᱢ ᱧᱚᱜᱟ, ᱞᱟᱹᱰᱩ ᱠᱚ ᱟᱹᱜᱩ ᱟᱠᱟᱫᱼᱟ ᱟᱭᱳ ᱛᱟᱠᱚ᱾ ᱞᱟᱹᱰᱩ ᱫᱚ ᱚᱱᱮ ᱚᱱᱟ ᱛᱚᱨᱵᱩᱡᱽ ᱜᱮ ᱱᱟᱦᱟᱜ ᱞᱟᱹᱰᱩ ᱫᱚ᱾ ᱟᱨ ᱦᱟᱱᱮ ᱦᱟᱱᱛᱮ ᱨᱮ ᱵᱟᱹᱦᱩ ᱛᱟᱠᱚ ᱢᱮᱱᱟᱜᱼᱟ, ᱩᱱᱤ ᱟᱭᱳ ᱛᱟᱨᱟ, ᱩᱱᱤ ᱟᱭᱳ᱾ ᱡᱤᱞ᱾ ᱥᱩᱠᱨᱤ ᱡᱤᱞ ᱞᱟᱹᱰᱩ᱾ हो गया, हो गया, हो गया। उधर दे दो। ᱩᱱᱤ ᱚᱱᱛᱮ ᱨᱮ ᱵᱟᱹᱦᱩᱭ ᱡᱚᱡᱚᱢ ᱠᱟᱱᱟ, ᱱᱚᱛᱮ ᱨᱮ ᱟᱭᱳ, ᱱᱚᱛᱮ ᱨᱮᱦᱚᱸ ᱟᱭᱳ, ᱟᱨ ᱱᱚᱛᱮ ᱨᱮ ᱟᱵᱚᱨᱮᱱ ᱯᱟᱹᱴᱤ ᱠᱚ᱾ ᱟᱨ ᱱᱩᱜᱼᱩᱭ ᱛᱚᱨᱟ ᱢᱤᱫᱴᱤᱡ, ᱮ ᱢᱟᱹᱭ, ᱱᱚᱛᱮ ᱠᱚᱭᱚᱜ ᱧᱚᱜ ᱢᱮ᱾ ᱮ ᱢᱟᱹᱭ, ᱱᱚᱛᱮ ᱠᱚᱭᱚᱜ ᱧᱚᱜ ᱢᱮ᱾ ᱡᱚᱢ ᱧᱚᱜ ᱢᱮ᱾ ᱪᱮᱫ ᱮᱢ ᱡᱚᱢᱮᱜᱼᱟ? ᱥᱩᱠᱨᱤ ᱡᱤᱞ? ᱟᱨ ᱟᱵᱚ ᱞᱟᱹᱰᱩ ᱵᱚ ᱡᱚᱢ ᱧᱚᱜᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱹᱨᱤᱡ ᱜᱮ ᱛᱟᱦᱮᱸ ᱞᱮᱱᱟ᱾ ᱜᱟᱯᱟᱜ ᱵᱞᱚᱜ ᱫᱚ ᱱᱟᱦᱟᱜ ᱢᱮᱨᱚᱢ ᱫᱚᱥᱚᱱ ᱦᱩᱭᱩᱜ ᱠᱟᱱᱟ, ᱟᱫᱚ ᱚᱱᱟ ᱜᱮ ᱱᱟᱦᱟᱜ ᱵᱚᱱ ᱵᱮᱱᱟᱣᱟ ᱜᱟᱯᱟ ᱫᱚ᱾ ᱟᱫᱚ ᱚᱱᱟ ᱛᱟᱺᱜᱤ ᱨᱮ ᱛᱟᱦᱮᱱ ᱢᱟ ᱛᱟᱵᱚᱱ᱾ ᱢᱟ ᱛᱚᱵᱮ ᱥᱟᱱᱟᱢ ᱠᱚ, ᱵᱟᱭ ᱵᱟᱭ᱾